ᱥᱢᱚᱞ, ᱦᱩᱰᱤᱧ᱾ ᱥᱢᱚᱞ, ᱦᱩᱰᱤᱧ᱾ ᱨᱟᱭᱤᱴ ᱥᱟᱭᱤᱰ, ᱮᱛᱚᱢ ᱯᱟᱦᱴᱟ᱾ ᱨᱟᱭᱤᱴ ᱥᱟᱭᱤᱰ, ᱮᱛᱚᱢ ᱯᱟᱦᱴᱟ᱾ ᱥᱞᱤᱯ, ᱡᱟᱹᱯᱤᱫ᱾ ᱥᱞᱤᱯ, ᱡᱟᱹᱯᱤᱫ᱾ ᱞᱟᱥᱴ ᱩᱭᱤᱠ, ᱪᱷᱩᱴᱠᱤ᱾ ᱞᱟᱥᱴ ᱩᱭᱤᱠ, ᱪᱷᱩᱴᱠᱤ᱾ ᱜᱩᱰ, ᱵᱩᱜᱤ᱾ ᱜᱩᱰ, ᱵᱩᱜᱤ᱾ ᱴᱩᱰᱮ, ᱛᱤᱦᱤᱧ᱾ ᱴᱩᱰᱮ, ᱛᱤᱦᱤᱧ᱾ ᱳᱞᱰ, ᱯᱟᱹᱦᱤᱞ᱾ ᱳᱞᱰ, ᱯᱟᱹᱦᱤᱞ᱾ ᱳᱞᱰ, ᱥᱮᱫᱟᱭ᱾ ᱳᱞᱰ, ᱥᱮᱫᱟᱭ᱾ ᱞᱟᱭᱤᱵᱷᱥ ᱢᱟᱱᱮ ᱡᱤᱣᱤᱭᱟᱱ᱾ ᱞᱟᱭᱤᱵᱷᱥ, ᱡᱤᱣᱤᱭᱟᱱ᱾ ᱢᱮᱞ, ᱠᱚᱲᱟ᱾ ᱢᱮᱞ, ᱠᱚᱲᱟ᱾ ᱰᱮᱵᱷᱞᱚᱯᱢᱮᱱᱴ, ᱩᱛᱱᱟᱹᱣ᱾ ᱰᱮᱵᱷᱞᱚᱯᱢᱮᱱᱴ, ᱩᱛᱱᱟᱹᱣ᱾ ᱢᱟᱫᱟᱨᱥ, ᱟᱭᱩ᱾ ᱢᱟᱫᱟᱨᱥ, ᱟᱭᱩ᱾ ᱞᱮᱴ, ᱵᱤᱞᱚᱢ᱾ ᱞᱮᱴ, ᱵᱤᱞᱚᱢ᱾ ᱳᱭᱮᱥᱴ, ᱯᱚᱥᱪᱤᱢ᱾ ᱳᱭᱮᱥᱴ, ᱯᱚᱥᱪᱤᱢ᱾ ᱯᱷᱟᱥᱴ ᱩᱭᱤᱠ, ᱵᱩᱲᱠᱤ᱾ ᱯᱷᱟᱥᱴ ᱩᱭᱤᱠ, ᱵᱩᱲᱠᱤ᱾